ᱡᱚᱦᱟᱨ ᱜᱮ ᱜᱟᱛᱮ ᱠᱚ, ᱛᱮᱦᱮᱧᱟᱜ ᱥᱮᱛᱟᱜ ᱵᱮᱞᱟ ᱚᱠᱛᱮ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱟᱵᱚᱣᱟᱜ ᱪᱮᱱᱮᱞ ᱨᱮ᱾ ᱴᱷᱤᱠ ᱛᱮᱦᱮᱧ ᱤᱧ ᱦᱮᱡ ᱟᱠᱟᱱᱟ ᱠᱚᱭᱞᱟ ᱠᱷᱟᱫᱟᱱ᱾ ᱟᱯᱮ ᱯᱮ ᱧᱮᱞ ᱫᱟᱲᱮᱭᱟᱜ ᱠᱟᱱᱟ ᱱᱚᱸᱰᱮᱱᱟᱜ ᱞᱟᱞᱢᱟᱴᱤ ᱠᱚᱭᱞᱟ ᱠᱷᱟᱫᱟᱱ ᱛᱤᱱᱟᱹᱜ ᱞᱟᱹᱴᱩ ᱛᱮ ᱵᱮᱱᱟᱣ ᱟᱠᱟᱱᱟ᱾ ᱵᱷᱟᱞᱮ ᱛᱤᱧ ᱠᱩᱦᱲᱟᱹᱣ ᱠᱟᱫᱟ, ᱢᱚᱡᱽ ᱛᱮ ᱵᱟᱝ ᱧᱮᱞᱚᱜ ᱠᱟᱱᱟ ᱴᱷᱤᱠ, ᱢᱮᱱᱠᱷᱟᱱ ᱱᱚᱸᱰᱮᱱᱟᱜ ᱠᱚᱭᱞᱟ ᱠᱷᱟᱫᱟᱱ ᱩᱱᱟᱹᱜ ᱞᱟᱹᱴᱩᱣᱟ, ᱩᱱᱟᱹᱜ ᱞᱟᱹᱴᱩ, ᱞᱟᱛᱟᱨ ᱠᱷᱚᱱ ᱧᱮᱞ ᱠᱟᱛᱮ ᱨᱮᱦᱚᱸ ᱟᱫᱷᱟ ᱨᱮᱧ ᱦᱮᱡ ᱟᱠᱟᱱᱟ, ᱵᱚᱞᱮ ᱪᱮᱛᱟᱱ ᱩᱱᱟᱹᱜ ᱤᱭᱟᱹ ᱠᱟᱱᱟ, ᱞᱟᱣ ᱠᱟᱱᱟ, ᱟᱨ ᱞᱟᱛᱟᱨ ᱩᱱᱟᱹᱜ ᱜᱮ ᱟᱨᱦᱚᱸ ᱠᱚ ᱞᱟᱣ ᱠᱟᱫᱟ᱾ ᱤᱧ ᱵᱤᱪ ᱨᱮ ᱢᱤᱱᱟᱹᱧ, ᱞᱟᱛᱟᱨ ᱥᱮᱫ ᱯᱷᱮᱰᱚᱜ ᱨᱮᱭᱟᱜ ᱦᱤᱢᱢᱚᱛ ᱵᱟᱝ ᱦᱤᱡᱩᱜ ᱠᱟᱱᱟ, ᱫᱮᱡᱚᱜ ᱯᱷᱮᱰᱚᱜ ᱫᱚᱢ ᱡᱷᱟᱸᱡᱷᱟᱴ᱾ ᱟᱨ ᱚᱱᱠᱟ ᱞᱮᱠᱟᱛᱮ ᱚᱱᱠᱟᱱᱟᱜ ᱦᱚᱨ ᱨᱮ ᱱᱩᱠᱩ ᱟᱵᱚᱨᱮᱱ ᱦᱚᱲ ᱠᱚᱢ ᱧᱮᱞ ᱠᱚ ᱪᱮᱫ ᱞᱮᱠᱟ ᱠᱚᱭᱞᱟ ᱠᱚ ᱨᱟᱠᱟᱵ ᱮᱫᱟ, ᱵᱟᱹᱲᱤ ᱠᱚᱥᱴᱚ ᱠᱟᱛᱮ, ᱵᱟᱹᱲᱤ ᱠᱚᱥᱴᱚ ᱠᱟᱛᱮ᱾ ᱢᱮᱱᱠᱷᱟᱱ ᱪᱮᱫ ᱢᱮᱱᱟ, ᱱᱚᱣᱟ ᱫᱷᱟᱹᱨᱛᱤ ᱨᱮᱭᱟᱜ ᱯᱟᱥᱮᱡ ᱠᱳᱢᱯᱟᱱᱤ ᱦᱚᱲ ᱟᱠᱚᱣᱟᱜ ᱞᱟᱞᱚᱪ, ᱟᱠᱚᱣᱟᱜ ᱞᱟᱡ ᱞᱟᱹᱜᱤᱫ ᱛᱮ ᱮᱴᱟᱜ ᱦᱚᱲᱟᱜ ᱨᱮᱸᱜᱮᱡ ᱱᱟᱪᱟᱨ ᱵᱟᱠᱚ ᱵᱩᱡᱷᱟᱹᱣ ᱫᱟᱲᱮᱭᱟᱜ ᱠᱟᱱᱟ᱾ ᱡᱩᱫᱤ ᱩᱱᱤ ᱵᱩᱡᱷᱟᱹᱣ ᱠᱚᱜ ᱠᱷᱟᱡ, ᱢᱟᱱ ᱞᱤᱭᱟ ᱪᱮᱛᱟᱱ ᱛᱮ ᱦᱚᱲ ᱞᱟᱹᱜᱤᱫ ᱠᱚᱭᱞᱟ ᱨᱟᱠᱟᱵ ᱠᱮᱭᱟ ᱟᱨ ᱚᱱᱟ ᱠᱚᱭᱞᱟ ᱛᱮᱜᱮ ᱦᱚᱲ ᱠᱚ ᱟᱹᱥᱩᱞ ᱠᱚᱜᱼᱟ᱾ ᱢᱮᱱᱠᱷᱟᱱ ᱱᱩᱭ ᱪᱮᱫ ᱪᱤᱠᱟᱹᱫᱟ? ᱟᱡ ᱫᱚ ᱜᱟᱹᱰᱤ ᱵᱷᱟᱨ ᱵᱷᱟᱨ ᱠᱮ ᱤᱫᱤ ᱡᱚᱝᱟᱱᱚᱜ ᱠᱟᱱᱟ ᱟᱨ ᱡᱟᱱᱛᱟ ᱯᱟᱵᱽᱞᱤᱠ, ᱟᱭᱟᱜ ᱡᱟᱦᱟᱸᱭ ᱡᱚ ᱟᱭᱟᱜ ᱦᱟᱥᱟ ᱨᱮ ᱢᱮᱱᱟᱜᱼᱟ, ᱟᱭᱟᱜ ᱦᱟᱥᱟ ᱨᱮ ᱛᱟᱦᱮᱸ ᱠᱟᱛᱮ ᱦᱚᱸ ᱩᱱᱤ ᱚᱱᱟ ᱰᱷᱤᱯᱤ ᱨᱮ ᱯᱷᱮᱰ ᱠᱟᱛᱮ ᱟᱹᱰᱤ ᱠᱚᱥᱴᱚ ᱛᱮ ᱦᱟᱥᱟ ᱨᱟᱠᱟᱵ, ᱠᱚᱭᱞᱟ ᱨᱟᱠᱟᱵ ᱠᱟᱛᱮ ᱩᱱᱤ ᱟᱹᱥᱩᱞᱚᱜ ᱦᱩᱭᱩᱜ ᱠᱟᱱ ᱛᱟᱭᱟ᱾ ᱛᱚ ᱵᱟᱹᱲᱤᱡ ᱡᱷᱟᱸᱡᱷᱟᱴᱮᱢ ᱟᱹᱭᱠᱟᱹᱣ ᱠᱮᱭᱟ᱾ ᱴᱷᱤᱠ, ᱵᱟᱴ ᱪᱮᱫ ᱵᱚᱱ ᱢᱮᱱᱟ, ᱱᱚᱣᱟ ᱠᱚᱨᱯᱳᱨᱮᱥᱚᱱ ᱪᱷᱮᱛᱨᱚ ᱜᱮ ᱩᱱᱟᱹᱜ ᱵᱷᱚᱭᱚᱝᱠᱚᱨ ᱪᱟᱵᱟᱭᱮᱱᱟ ᱱᱤᱭᱟᱹ ᱠᱚ ᱚᱠᱛᱮ ᱨᱮ, ᱵᱟᱝ ᱪᱮᱫ ᱮᱢ ᱢᱮᱱᱟ, ᱢᱮᱱ ᱦᱚᱸ ᱟᱹᱰᱤ ᱢᱩᱥᱠᱤᱞ ᱜᱮᱭᱟ᱾ ᱮᱱᱛᱮ ᱨᱮᱦᱚᱸ ᱯᱨᱚᱭᱟᱥ ᱡᱟᱹᱨᱤ ᱜᱮ ᱛᱟᱦᱮᱱ ᱛᱟᱵᱚᱱᱟ᱾ ᱟᱵᱚ ᱟᱹᱫᱤᱵᱟᱹᱥᱤ ᱠᱟᱱᱟ ᱵᱚᱱ, ᱥᱮᱫᱟᱭ ᱠᱷᱚᱱ ᱜᱮ ᱠᱨᱟᱱᱛᱤᱠᱟᱨᱤ ᱦᱚᱲ ᱠᱟᱱᱟ ᱵᱚᱱ᱾ ᱡᱟᱦᱟᱸ ᱫᱚ ᱡᱟᱦᱟᱸ ᱞᱮᱠᱟ ᱜᱮ ᱟᱵᱚᱣᱟᱜ ᱠᱩᱨᱩᱢᱩᱴᱩ ᱵᱷᱮᱫ ᱨᱮᱜᱮ ᱛᱟᱦᱮᱱᱟ᱾ ᱢᱤᱫ ᱫᱤᱱ ᱵᱟᱝ ᱢᱤᱫ ᱫᱤᱱ ᱦᱤᱞᱳᱜ ᱵᱚᱫᱚᱞᱚᱜ ᱜᱮᱭᱟ, ᱥᱩᱫᱷᱟᱨ ᱦᱤᱡᱩᱜ ᱜᱮᱭᱟ ᱟᱵᱚᱣᱟᱜ ᱥᱳᱥᱟᱭᱴᱤ ᱨᱮ᱾ ᱡᱟᱫᱟᱛᱟᱨ ᱯᱟᱥᱮᱡ ᱜᱟᱹᱞᱛᱤ ᱟᱵᱚᱣᱟᱜ ᱥᱳᱥᱟᱭᱴᱤ ᱨᱮᱭᱟᱜ ᱠᱟᱱ ᱜᱮᱭᱟ᱾ ᱠᱚᱲᱟ ᱠᱚᱣᱟᱜ ᱡᱟᱜᱽᱨᱩᱠᱛᱟ ᱵᱟᱝ ᱛᱟᱦᱮᱱ ᱠᱟᱱᱟ, ᱠᱩᱨᱩᱢᱩᱴᱩ ᱵᱟᱝ ᱛᱟᱦᱮᱱ ᱠᱟᱱᱟ, ᱩᱛᱷᱟᱱ ᱵᱟᱝ ᱛᱟᱦᱮᱱ ᱠᱟᱱᱟ᱾ ᱩᱱᱠᱩ ᱵᱷᱟᱹᱜᱤ ᱥᱳᱪ ᱵᱤᱪᱟᱨ ᱵᱟᱠᱚ ᱫᱟᱲᱮᱭᱟᱜ ᱠᱟᱱᱟ᱾ ᱟᱹᱛᱩ ᱰᱤᱦᱟᱹᱛ ᱠᱷᱚᱱ ᱪᱷᱟᱰᱟ ᱠᱟᱛᱮ ᱵᱟᱡᱟᱨ ᱨᱮᱱ ᱦᱚᱲ ᱞᱮᱠᱟ ᱦᱩᱫᱤᱥ ᱵᱤᱪᱟᱹᱨ ᱠᱚ ᱵᱟᱝ ᱛᱟᱦᱮᱱ ᱠᱟᱱ ᱛᱟᱵᱚᱱᱟ᱾ ᱚᱱᱟ ᱛᱮᱜᱮ ᱯᱟᱥᱮᱡ ᱟᱵᱚ ᱫᱚ ᱱᱚᱝᱠᱟᱱᱟᱜ ᱤᱭᱟᱹ ᱥᱚᱢᱚᱥᱥᱟ ᱨᱮ ᱯᱟᱲᱟᱣ ᱠᱟᱛᱮ ᱵᱟᱵᱚᱱ ᱨᱟᱠᱟᱵ ᱫᱟᱲᱮᱭᱟᱜ ᱠᱟᱱᱟ, ᱵᱚᱞᱠᱤ ᱟᱵᱚ ᱜᱮᱵᱚᱱ ᱫᱟᱵᱟᱣ ᱦᱚᱪᱚᱜ ᱠᱟᱱᱟ᱾ ᱛᱚ ᱡᱟᱦᱟᱱᱟᱜ ᱫᱚ ᱵᱟᱝ, ᱱᱚᱣᱟ ᱫᱚ ᱟᱹᱠᱤᱞ ᱵᱩᱫᱽᱫᱷᱤ ᱨᱮᱭᱟᱜ ᱠᱚᱢᱡᱩᱨᱤ ᱠᱷᱟᱹᱛᱤᱨ ᱛᱮᱜᱮ᱾ ᱵᱟᱴ ᱪᱮᱫ ᱵᱚᱱ ᱪᱤᱠᱟᱹᱭᱟ, ᱮᱱᱦᱚᱸ ᱞᱟᱡ ᱯᱮᱨᱮᱡ ᱟᱹᱥᱩᱞ ᱞᱟᱹᱜᱤᱫ ᱫᱚ, ᱞᱟᱡ ᱯᱮᱨᱮᱡ ᱡᱚᱢᱟᱜ ᱞᱟᱹᱜᱤᱫ ᱫᱚ ᱠᱟᱢᱟᱣ ᱛᱮᱜᱮ ᱦᱩᱭᱩᱜ ᱛᱟᱵᱚᱱᱟ᱾ ᱢᱟ ᱮᱱᱠᱷᱟᱱ ᱡᱚᱦᱟᱨ᱾